Hello YouTube family, welcome back to my new vlog. ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱜᱮ ᱢᱮᱱᱟᱜ ᱯᱮᱭᱟ᱾ ᱟᱨ ᱛᱮᱦᱮᱧᱟᱜ ᱵᱞᱚᱜ ᱫᱚ ᱥᱮᱛᱟᱜ ᱥᱮᱛᱟᱜ ᱥᱴᱟᱨᱴ ᱦᱩᱭ ᱠᱟᱹᱫᱟᱹᱧ᱾ ᱟᱨ ᱧᱮᱞ ᱯᱮ, ᱥᱮᱛᱟᱜ ᱥᱮᱛᱟᱜ ᱫᱚ ᱱᱤᱛᱚᱜ ᱫᱚ ᱟᱲᱟᱜ ᱤᱧ ᱜᱮᱫ ᱞᱟᱹᱜᱤᱫᱼᱟ, ᱠᱚᱯᱤ ᱟᱲᱟᱜ᱾ ᱧᱮᱞ ᱛᱟᱵᱚᱱ ᱯᱮ, ᱟᱨ ᱵᱤᱴᱤ ᱪᱤᱠᱟᱹᱭᱮᱫᱟᱭ, ᱧᱮᱞᱮ ᱯᱮ᱾ ᱥᱮᱛᱟᱜ ᱥᱮᱛᱟᱜ ᱜᱟᱱᱫᱟ ᱟᱠᱟᱱ ᱛᱟᱭᱟ ᱛᱤᱱᱟᱹᱜ ᱯᱮᱱᱴ᱾ ᱛᱚ ᱥᱟᱨᱟ ᱜᱷᱟᱹᱲᱤᱡ ᱦᱤᱥᱩᱭᱟᱭ ᱛᱚ, ᱛᱟᱭ ᱡᱚᱱᱱᱚ᱾ ᱛᱚ ᱚᱱᱟ ᱯᱮᱱᱴ ᱜᱮ ᱦᱚᱨᱚᱜ ᱠᱟᱹᱫᱟᱹᱧ᱾ ᱛᱚ ᱟᱹᱰᱤ ᱰᱷᱮᱨ ᱞᱚᱦᱚᱫ ᱠᱟᱫᱟᱭ, ᱢᱚᱬᱮ ᱛᱩᱨᱩᱭ ᱜᱚᱴᱟᱝ ᱞᱚᱦᱚᱫ ᱠᱟᱫᱟᱭ᱾ ᱛᱚ ᱵᱮᱥᱤ ᱯᱮᱱᱴ ᱵᱟᱹᱪᱩᱜ ᱛᱟᱭᱟ, ᱛᱚ ᱚᱱᱟ ᱯᱮᱱᱴ ᱜᱮ ᱦᱚᱨᱚᱜ ᱠᱟᱫᱮᱭᱟ᱾ ᱨᱚᱦᱚᱲᱚᱜ ᱠᱟᱱᱟ ᱢᱤᱫᱴᱮᱱ ᱯᱮᱱᱴ, ᱢᱤᱫᱴᱮᱱ ᱯᱮᱱᱴ ᱤᱧ ᱦᱚᱨᱚᱜ ᱠᱟᱱᱟ᱾ ᱛᱚ ᱟᱨ ᱠᱟᱹᱴᱤᱡ ᱠᱟᱛᱮ ᱠᱷᱟᱱ ᱜᱮ ᱦᱟᱸᱜ ᱢᱟ ᱛᱩᱯᱩᱱ ᱪᱟᱞᱟᱜᱼᱟᱭ, ᱛᱚ ᱤᱫᱤᱭᱟᱭ ᱦᱟᱸᱜ᱾ ᱛᱚ ᱫᱟᱠᱟ ᱰᱮᱠᱪᱤ ᱧᱮᱞ ᱧᱟᱢ ᱫᱟᱯᱮ ᱢᱮᱱᱟᱜ ᱜᱮᱭᱟ ᱪᱩᱞᱦᱟᱹ ᱨᱮᱜᱮ᱾ ᱟᱨ ᱱᱚᱜᱼᱚᱭ ᱤᱧ ᱫᱚ ᱟᱲᱟᱜ ᱤᱧ ᱜᱮᱫ ᱞᱟᱹᱜᱤᱫᱼᱟ, ᱛᱚ ᱜᱮᱫ ᱞᱮᱜᱮ᱾ ᱤᱧ ᱠᱚᱯᱤ ᱵᱷᱟᱡᱟᱭᱮᱫᱟᱹᱧ᱾ ᱟᱨ ᱱᱚᱛᱮ ᱨᱮ ᱵᱮᱴᱟ ᱠᱷᱮᱞ ᱫᱟᱭ, ᱚᱱᱛᱮ ᱨᱮ ᱪᱮᱫ ᱠᱚᱪᱚ ᱥᱟᱵ ᱮᱫᱟᱭ᱾ ᱟᱨ ᱮᱠᱷᱟᱱᱮ ᱴᱚᱯ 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 ᱵᱟᱹᱴᱤ ᱜᱤᱛᱤᱞ ᱦᱩᱭᱩᱜ ᱠᱟᱱᱟ᱾ ᱛᱚ ᱠᱚᱲᱦᱟ ᱠᱚᱧ ᱫᱚᱦᱚ ᱠᱟᱫᱟ, ᱚᱱᱟ ᱠᱚᱧ ᱜᱤᱛᱤᱞ ᱫᱟ᱾ ᱛᱚ ᱵᱟᱨᱭᱟ ᱠᱚᱲᱦᱟ ᱢᱮᱱᱟᱜᱼᱟ, ᱟᱨ ᱠᱤᱪᱷᱩ ᱜᱟᱱ ᱵᱟᱹᱴᱤ ᱢᱮᱱᱟᱜᱼᱟ, ᱵᱮᱥᱤ ᱫᱚ ᱵᱟᱹᱱᱩᱜᱼᱟ, ᱠᱚᱢ ᱜᱮ ᱢᱮᱱᱟᱜᱼᱟ᱾ ᱚᱱᱟ ᱠᱚᱜᱮᱧ ᱜᱷᱟᱥᱟᱣᱫᱟ᱾ ᱟᱨ ᱚᱱᱛᱮ ᱵᱟᱦᱨᱮ ᱨᱮ ᱠᱟᱠᱤᱧ ᱢᱮᱛᱟ ᱠᱚ ᱪᱟᱞᱟᱜ ᱠᱟᱱᱟ ᱵᱟᱡᱟᱨ, ᱟᱫᱚ ᱩᱱᱠᱩ ᱠᱚ ᱥᱟᱞᱟᱜ ᱤᱧ ᱨᱚᱲ ᱮᱫᱟ᱾ ᱚᱱᱟ ᱪᱤᱠᱟᱹ ᱚᱱᱛᱮᱧ ᱨᱚᱲ ᱮᱫᱟ᱾ ᱟᱨ ᱱᱤᱛᱚᱜ ᱴᱚᱯ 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 ᱟᱲᱟᱜ ᱵᱷᱟᱹᱡᱤ ᱠᱟᱛᱮ ᱱᱤᱛᱚᱜ ᱵᱤᱞᱟᱹᱛᱤ ᱢᱟᱠᱷᱟ ᱦᱩᱭᱩᱜ ᱠᱟᱱᱟ᱾ ᱛᱚ ᱵᱤᱞᱟᱹᱛᱤ ᱨᱟᱯᱟᱜ ᱮᱫᱟ ᱟᱨ ᱯᱮᱸᱭᱟᱡᱽ ᱠᱩᱪᱤ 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 ᱠᱟᱛᱮ ᱜᱮᱫ ᱠᱟᱛᱮ ᱵᱩᱞᱩᱝ ᱮᱢ ᱠᱟᱛᱮ ᱪᱚᱴᱠᱟᱭ ᱫᱟᱹᱧ᱾ ᱛᱚ ᱵᱤᱞᱟᱹᱛᱤ ᱨᱟᱯᱟᱜ ᱟᱨ ᱟᱲᱟᱜ ᱵᱷᱟᱹᱡᱤ ᱨᱚᱦᱚᱲ ᱫᱟᱠᱟ, ᱛᱚ ᱚᱱᱟᱜᱮ ᱛᱮᱦᱮᱧ ᱫᱚ ᱡᱚᱢ ᱦᱩᱭᱩᱜᱼᱟ᱾ ᱛᱚ ᱚᱱᱟᱜᱮ ᱥᱤᱯᱤᱭᱮᱫᱟ ᱥᱚᱠᱛᱚ ᱠᱩᱪᱤ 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 ᱠᱟᱛᱮ᱾ ᱱᱤᱛᱚᱜ ᱫᱚ ᱫᱟᱠᱟ ᱡᱚᱢ ᱫᱩᱲᱩᱵ ᱦᱩᱭ ᱞᱮᱱ ᱜᱮ᱾ ᱛᱚ ᱯᱷᱨᱮᱱᱰᱥ, ᱫᱟᱠᱟ ᱡᱚᱢᱤᱧ ᱫᱩᱲᱩᱵ ᱜᱚᱫ ᱠᱟᱱᱟ ᱟᱨ ᱱᱤᱛᱚᱜ ᱮᱠᱞᱟ ᱜᱤᱧ ᱫᱩᱲᱩᱵ ᱠᱟᱱᱟ, ᱫᱚᱢᱮ ᱨᱮᱸᱜᱮᱡ ᱠᱟᱫᱤᱧᱟ ᱱᱤᱛᱚᱜ᱾ ᱵᱟᱭ ᱛᱩᱯᱩ ᱠᱟᱱᱟᱭ, ᱫᱟᱠᱟ ᱡᱚᱢᱮᱜᱼᱟ ᱥᱮᱛᱟᱜ ᱨᱮ᱾ ᱦᱳᱭ, ᱥᱮᱛᱟᱜ ᱛᱩᱯᱩ ᱠᱟᱛᱮ ᱫᱟᱠᱟ ᱠᱚ ᱡᱚᱢᱟ ᱵᱟ᱾ ᱛᱚ ᱱᱤᱛᱚᱜ ᱫᱟᱠᱟᱧ ᱡᱚᱢᱟ, ᱛᱚ ᱫᱟᱜ ᱤᱧ ᱟᱹᱜᱩᱭᱟ, ᱛᱟᱨᱯᱚᱨᱮ ᱫᱟᱜ ᱠᱚ ᱟᱹᱜᱩ ᱠᱟᱛᱮ ᱛᱟᱨᱯᱚᱨᱮ ᱞᱚᱞᱚ ᱦᱩᱭᱩᱜᱼᱟ, ᱛᱟᱨᱯᱚᱨᱮ ᱛᱩᱯᱩᱱ ᱦᱩᱭᱩᱜᱼᱟ᱾ ᱛᱚ ᱫᱟᱠᱟ ᱨᱮ ᱪᱮᱫ ᱪᱮᱫ ᱛᱮᱦᱮᱧ ᱫᱚᱧ ᱫᱮᱠᱷᱟᱣ ᱯᱮᱭᱟ ᱛᱮᱦᱮᱧ ᱫᱚ, ᱪᱮᱫᱟᱜ ᱥᱮ ᱦᱚᱞᱟᱱᱟᱜ ᱩᱛᱩ ᱢᱮᱱᱟᱜᱼᱟ ᱟᱨ ᱵᱤᱞᱟᱹᱛᱤ ᱨᱟᱯᱟᱜ ᱠᱟᱫᱟ ᱟᱨ ᱟᱲᱟᱜ ᱤᱧ ᱵᱷᱟᱹᱡᱤ ᱠᱟᱫᱟ ᱟᱨ ᱨᱚᱦᱚᱲ ᱫᱟᱠᱟ᱾ ᱦᱚᱸᱜᱼᱚᱭ ᱛᱟᱨᱟᱱ ᱚᱱᱟ ᱪᱤᱠᱟᱹ ᱨᱚᱦᱚᱲ ᱫᱟᱠᱟ ᱟᱨ ᱚᱱᱟ ᱪᱤᱠᱟᱹ ᱛᱮᱦᱮᱧ ᱫᱚᱧ ᱫᱮᱠᱷᱟᱣᱟᱫ ᱯᱮᱭᱟ᱾ ᱛᱮᱦᱮᱧ ᱫᱚ ᱱᱚᱣᱟ ᱡᱚᱢ ᱦᱩᱭᱩᱜ ᱠᱟᱱᱟ ᱵᱚᱞᱮ᱾ ᱛᱮᱦᱮᱧ ᱦᱚᱸ ᱦᱩᱲᱩ ᱞᱤᱧ ᱤᱫᱤᱭᱮᱫᱟ ᱟᱹᱠᱷᱨᱤᱧ᱾ ᱛᱮᱦᱮᱧ ᱦᱚᱸ ᱦᱩᱲᱩ ᱟᱹᱠᱷᱨᱤᱧ ᱪᱟᱞᱟᱜ ᱦᱩᱭᱩᱜ ᱠᱟᱱᱟ᱾ ᱛᱚ ᱵᱮᱥᱤ ᱵᱚᱠ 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 ᱵᱟᱝ ᱠᱟᱛᱮ ᱵᱟᱫ ᱵᱟᱹᱠᱤ ᱠᱟᱹᱢᱤ ᱠᱚ ᱠᱚᱨᱟᱣ ᱦᱩᱭ ᱞᱮᱱ ᱜᱮ, ᱢᱟᱱᱮ ᱠᱚᱨᱟᱣ ᱦᱩᱭᱩᱜᱼᱟ᱾ ᱛᱚ ᱚᱱᱟ ᱪᱤᱠᱟᱹ ᱡᱚᱞᱫᱤ ᱡᱚᱞᱫᱤ ᱪᱟᱞᱟᱣ ᱠᱟᱛᱮ ᱟᱹᱠᱷᱨᱤᱧ ᱠᱟᱛᱮ ᱦᱮᱡ ᱠᱟᱛᱮ ᱟᱨᱚ ᱠᱟᱹᱢᱤ ᱦᱩᱭᱩᱜᱼᱟ᱾ ᱪᱚᱞᱚ ᱪᱟᱞᱟᱣ ᱦᱩᱭ ᱞᱮᱱ ᱜᱮ᱾ ᱦᱮᱞᱳ ᱯᱷᱨᱮᱱᱰᱥ, ᱟᱨ ᱱᱤᱛᱚᱜ ᱛᱟᱨᱟᱥᱤᱧ ᱠᱟᱱᱟ ᱟᱨ ᱢᱮᱦᱮᱸᱫᱤᱧ ᱞᱟᱜᱟᱣ ᱠᱟᱫᱟ᱾ ᱪᱮᱫ ᱞᱮᱠᱟ ᱢᱮᱦᱮᱸᱫᱤ ᱧᱮᱞᱚᱜ ᱠᱟᱱ ᱛᱤᱧᱟᱹ ᱞᱟᱹᱭ ᱛᱟᱵᱚᱱ ᱯᱮ᱾ ᱟᱨ ᱟᱹᱰᱤ ᱫᱤᱱ ᱯᱚᱨᱮ ᱱᱚᱣᱟ ᱯᱟᱹᱞᱤᱥ ᱤᱧ ᱦᱚᱨᱚᱜ ᱠᱟᱫᱟ᱾ ᱟᱨ ᱵᱮᱴᱟ ᱡᱟᱹᱯᱤᱫ ᱠᱟᱫᱟᱭ ᱞᱟᱛᱟᱨ ᱨᱮ᱾ ᱛᱚ ᱫᱟᱜ ᱟᱹᱜᱩᱧ ᱪᱟᱞᱟᱜᱼᱟ ᱱᱤᱛᱚᱜ ᱫᱚ᱾ ᱟᱨ ᱱᱚᱜᱼᱚᱭ ᱱᱚᱰᱮ ᱫᱟᱫᱟ ᱛᱤᱸᱜᱩ ᱠᱟᱱᱟᱭ ᱟᱨ ᱟᱞᱮ ᱞᱮ ᱛᱤᱸᱜᱩ ᱠᱟᱱᱟ᱾ ᱢᱤᱫᱴᱮᱱ ᱫᱟᱫᱟ ᱦᱚᱲ ᱠᱚ ᱟᱹᱜᱩᱭᱮ ᱠᱟᱱᱟ, ᱡᱟᱦᱟᱸᱭ ᱮᱠᱥᱤᱰᱮᱱᱴ ᱱᱟᱭ ᱩᱱᱤ ᱫᱟᱫᱟ ᱦᱚᱲ᱾ ᱩᱱᱤ ᱜᱮᱞᱮ ᱠᱚᱭᱚᱜ ᱮ ᱠᱟᱱᱟ ᱱᱚᱰᱮ ᱛᱤᱸᱜᱩ ᱛᱤᱸᱜᱩ ᱛᱮ᱾ ᱧᱮᱞᱚᱜ ᱠᱟᱱᱟ ᱞᱮ ᱪᱮᱫ ᱠᱚ ᱟᱹᱜᱩᱭᱮ ᱠᱟᱱᱟ᱾ ᱫᱟᱫᱟ ᱫᱚ ᱛᱟᱭᱚᱢ ᱥᱮᱫ ᱨᱮ ᱢᱮᱱᱟᱭᱟ᱾ ᱟᱹᱜᱩᱭᱮ ᱠᱟᱱᱟ᱾ ᱦᱮᱞᱳ ᱯᱷᱨᱮᱱᱰᱥ, ᱟᱨ ᱫᱟᱜ ᱟᱹᱜᱩ ᱞᱤᱧ ᱪᱟᱞᱟᱜ ᱠᱟᱱᱟ᱾ ᱚᱱᱮ ᱥᱟᱭᱠᱮᱞ, ᱟᱨ ᱱᱚᱜᱼᱚᱭ, ᱟᱨ ᱚᱱᱛᱮ ᱨᱮ ᱢᱤᱫᱴᱮᱱ ᱥᱟᱭᱠᱮᱞ ᱢᱮᱱᱟᱜᱼᱟ᱾ ᱯᱷᱨᱮᱱᱰᱥ, ᱥᱟᱭᱠᱮᱞ ᱪᱟᱹᱞᱩ ᱪᱟᱹᱞᱩ ᱛᱤᱧ ᱵᱷᱤᱰᱤᱭᱳᱭᱮᱫᱟ᱾ ᱦᱚᱲᱤᱧ ᱠᱚᱭᱚᱜᱟ ᱥᱮ ᱢᱳᱵᱟᱭᱤᱞ ᱤᱧ ᱠᱚᱭᱚᱜᱟ, ᱠᱤᱱᱛᱩ ᱦᱚᱲ ᱪᱮᱫ ᱞᱮᱠᱟᱛᱮ ᱪᱮᱫ ᱠᱚ ᱵᱷᱤᱰᱤᱭᱳ ᱠᱚ ᱵᱮᱱᱟᱣᱟ, ᱦᱚᱲ ᱠᱚᱭᱚᱜ ᱠᱚᱭᱚᱜ ᱛᱮ, ᱢᱳᱵᱟᱭᱤᱞ ᱠᱚᱭᱚᱜ ᱠᱚᱭᱚᱜ ᱛᱮ᱾ ᱠᱮ ᱡᱟᱱ ᱵᱟᱵᱟ, ᱟᱨ ᱤᱧ ᱫᱚ, ᱩᱱᱤ ᱛᱟᱭᱚᱢ ᱨᱮ ᱢᱮᱱᱟᱭᱟ, ᱛᱟᱭᱚᱢ ᱟᱠᱟᱱᱟᱭ᱾ ᱞᱟᱹᱭᱫᱟ, "ᱤᱧ ᱫᱚ ᱵᱟᱹᱧ ᱫᱟᱲᱮᱭᱟᱜ ᱠᱟᱱᱟ ᱥᱟᱭᱠᱮᱞ ᱪᱟᱹᱞᱩ᱾" ᱟᱨ ᱤᱧ ᱫᱚ ᱞᱮᱰᱤᱥ ᱥᱟᱭᱠᱮᱞ ᱤᱧ ᱦᱟᱛᱟᱣ ᱠᱟᱫᱟ, ᱟᱨ ᱟᱡ ᱫᱚᱭ ᱦᱟᱛᱟᱣ ᱠᱟᱫᱟ ᱨᱳᱰ ᱫᱤᱭᱮ ᱥᱟᱭᱠᱮᱞ᱾ ᱛᱚ ᱚᱱᱟ ᱪᱤᱠᱟᱹ ᱞᱟᱹᱭᱫᱟ, "ᱤᱧ ᱫᱚ ᱵᱟᱹᱧ ᱫᱟᱲᱮᱭᱟᱜ ᱠᱟᱱᱟ᱾" ᱟᱨ ᱱᱚᱜᱼᱚᱭ ᱴᱷᱤᱞᱤ ᱠᱚᱯᱮ ᱧᱮᱞ ᱧᱟᱢᱮᱫ ᱛᱤᱧᱟᱹ ᱛᱟᱭᱚᱢ ᱨᱮ᱾ ᱟᱨ ᱦᱮᱱᱟᱝ ᱡᱮ ᱢᱤᱫᱴᱮᱱ ᱧᱮᱞ ᱠᱮᱫᱟ ᱯᱮ, ᱚᱱᱟ ᱨᱮᱫᱚ ᱢᱤᱫᱴᱮᱱ ᱫᱟᱫᱟ ᱦᱚᱲ ᱠᱚ ᱟᱹᱜᱩ ᱠᱮᱫᱮᱭᱟ᱾ ᱦᱚᱞᱟ ᱡᱟᱠᱤ, ᱦᱚᱞᱟ ᱟᱹᱭᱩᱵ ᱜᱮ ᱮᱠᱥᱤᱰᱮᱱᱴ ᱦᱩᱭ ᱠᱟᱱᱟ᱾ ᱛᱚ ᱛᱮᱦᱮᱧ, ᱦᱚᱞᱟ ᱟᱹᱭᱩᱵ 2ᱴᱟ ᱨᱮᱜᱮ ᱜᱚᱛᱚ ᱠᱟᱱᱟᱭ᱾ ᱟᱨ ᱯᱳᱥᱴᱢᱚᱨᱴᱮᱢ ᱡᱷᱚᱛᱚ ᱛᱤᱱᱟᱹᱜ ᱵᱟᱹᱠᱤ ᱠᱚ ᱠᱟᱹᱢᱤ ᱠᱟᱛᱮ ᱛᱮᱦᱮᱧ ᱠᱚ ᱟᱹᱜᱩ ᱠᱮᱫᱮᱭᱟ᱾ ᱥᱟᱱᱛᱟᱲ ᱫᱚ ᱵᱟᱝ ᱠᱟᱱᱟᱭ, ᱫᱤᱠᱩ ᱠᱟᱱᱟᱭ᱾ ᱛᱚ ᱟᱹᱛᱩ ᱨᱤᱱᱤᱡ ᱠᱟᱱᱟᱭ ᱛᱚ, ᱟᱫᱚ ᱠᱟᱹᱴᱤᱡ ᱥᱮᱭᱟᱨ ᱠᱮᱜᱼᱟ ᱟᱯᱮ ᱥᱟᱞᱟᱜ ᱛᱮ᱾ ᱟᱨ ᱢᱤᱫ ᱫᱤᱱ ᱞᱤᱧ ᱪᱟᱞᱟᱜ ᱠᱟᱱᱟ, ᱟᱨ ᱢᱤᱫ ᱫᱤᱱ ᱞᱤᱧ ᱪᱟᱞᱟᱜ ᱠᱟᱱᱟ᱾ ᱪᱮᱫ ᱠᱚᱪᱚᱧ ᱞᱟᱹᱭᱫᱟ? ᱢᱤᱫ ᱫᱤᱱ ᱨᱮ ᱟᱨ ᱢᱤᱫ ᱫᱷᱟᱣ ᱞᱤᱧ ᱥᱮᱱᱚᱜᱼᱟ᱾ ᱥᱚᱨᱤ, ᱥᱚᱨᱤ, ᱟᱨ ᱢᱤᱫ ᱫᱷᱟᱣ ᱞᱤᱧ ᱪᱟᱞᱟᱜ ᱠᱟᱱᱟ ᱫᱟᱜ ᱟᱹᱜᱩ᱾ ᱛᱚ ᱰᱮᱠᱪᱤ ᱠᱚ ᱤᱧ ᱪᱮᱫ ᱤᱧ ᱞᱟᱹᱭ ᱠᱮᱫᱟ, ᱟᱨ ᱢᱤᱫ ᱫᱤᱱ ᱞᱤᱧ ᱪᱟᱞᱟᱜ ᱠᱟᱱᱟ, ᱚᱱᱟ ᱪᱤᱠᱟᱹ ᱞᱟᱸᱫᱟ ᱟᱹᱫᱤᱧᱟ᱾ ᱛᱚ ᱱᱤᱭᱟᱹ ᱫᱷᱟᱣ ᱫᱚ ᱢᱤᱫᱴᱟᱝ ᱥᱟᱭᱠᱮᱞ ᱛᱮᱞᱤᱧ ᱪᱟᱞᱟᱜ ᱠᱟᱱᱟ, ᱤᱱᱟᱹ ᱞᱟᱦᱟ ᱫᱷᱟᱣ ᱫᱚ ᱵᱟᱨᱭᱟ ᱥᱟᱭᱠᱮᱞ ᱛᱮᱞᱤᱧ ᱪᱟᱞᱟᱣ ᱞᱮᱱ ᱛᱟᱦᱮᱸᱜᱼᱟ᱾ ᱱᱤᱛᱚᱜ ᱫᱚᱞᱤᱧ ᱞᱟᱹᱭᱟ ᱪᱚ, ᱱᱤᱛᱚᱜ ᱫᱚ ᱠᱟᱹᱴᱤᱡ ᱛᱟᱲᱟᱢ ᱛᱟᱲᱟᱢ ᱛᱮ ᱪᱟᱞᱟᱣ ᱦᱩᱭᱩᱜᱼᱟ᱾ ᱵᱮᱴᱟ ᱟᱡ, ᱤᱧ ᱛᱟᱲᱟᱢ ᱛᱮ ᱦᱤᱡᱩᱜᱼᱟ, ᱟᱡ ᱰᱷᱮ ᱠᱷᱚᱡ ᱮ ᱛᱟᱲᱟᱭ᱾ ᱛᱚ ᱪᱤᱠᱟᱹᱛᱮ ᱜᱟᱹᱰᱤ, ᱪᱤᱠᱟᱹᱛᱮᱢ ᱞᱟᱫᱮᱭᱟ? ᱦᱳᱭᱛᱳ ᱟᱢ ᱥᱮᱴᱮᱨ ᱛᱮ ᱟᱨ ᱵᱟᱝ ᱯᱮᱨᱮᱡᱚᱜᱼᱟ ᱢᱤᱫᱴᱟᱝ ᱫᱚ᱾ ᱦᱮᱸ? ᱪᱮᱫ? ᱵᱟᱝ ᱯᱮᱨᱮᱡ ᱦᱟᱛᱟᱲᱟ᱾ ᱚ, ᱪᱟᱞᱟᱣ ᱦᱟᱛᱟᱲᱚᱜᱼᱟ, ᱚᱱᱟ ᱞᱟᱹᱭ ᱢᱮ᱾ ᱦᱮᱸ? ᱫᱩ, ᱫᱩ, ᱫᱩ᱾ ᱟᱡ ᱪᱟᱞᱟᱣ ᱦᱟᱛᱟᱲᱚᱜ ᱠᱟᱱᱟᱭ, ᱯᱮᱨᱮᱡ ᱦᱟᱛᱟᱲᱟᱭ᱾ ᱛᱚ ᱤᱧ ᱠᱤᱪᱷᱩ ᱠᱟᱛᱷᱟᱧ ᱞᱟᱹᱭᱟ ᱟᱯᱮ ᱥᱟᱞᱟᱜ ᱛᱮ, ᱚᱱᱟ ᱥᱮᱭᱟᱨ ᱞᱟᱹᱜᱤᱫ ᱛᱮ᱾ ᱛᱚ ᱚᱱᱟ ᱪᱤᱠᱟᱹᱛᱮ ᱤᱧ ᱫᱚ ᱛᱟᱲᱟᱢ ᱛᱤᱧ ᱪᱟᱞᱟᱜ ᱠᱟᱱᱟ᱾ ᱛᱚ ᱯᱷᱨᱮᱱᱰᱥ, ᱠᱤᱪᱷᱩ ᱫᱤᱱ ᱞᱟᱦᱟ ᱡᱮ ᱧᱮᱞ ᱠᱮᱫᱟ ᱯᱮ ᱪᱤᱞᱠᱤᱜᱚᱲ ᱪᱟᱞᱟᱣ ᱦᱩᱭ ᱞᱮᱱ ᱛᱟᱦᱮᱸᱜᱼᱟ᱾ ᱛᱚ ᱵᱷᱤᱰᱤᱭᱳ ᱵᱟᱝ ᱵᱮᱱᱟᱣ ᱦᱩᱭ ᱞᱮᱱ ᱛᱟᱦᱮᱸᱜᱼᱟ, ᱪᱤᱞᱠᱤᱜᱚᱲ ᱪᱟᱞᱟᱣ ᱦᱩᱭ ᱞᱮᱱ ᱛᱮ᱾ ᱛᱚ ᱪᱤᱞᱠᱤᱜᱚᱲ ᱦᱚᱥᱯᱤᱴᱟᱞ ᱪᱟᱞᱟᱣ ᱦᱩᱭ ᱞᱮᱱ ᱛᱟᱦᱮᱸᱜᱼᱟ᱾ ᱚᱱᱟ ᱵᱷᱤᱰᱤᱭᱳ ᱵᱟᱹᱧ ᱵᱮᱱᱟᱣ ᱠᱟᱫᱟ, ᱪᱮᱫᱟᱜ ᱥᱮ ᱩᱱ ᱥᱚᱢᱚᱭ ᱟᱹᱰᱤ ᱢᱟᱱᱮ ᱱᱤᱡᱮᱨ ᱦᱚᱲ, ᱢᱟᱱᱮ ᱥᱩᱨ ᱨᱮᱱ ᱦᱚᱲ ᱠᱚ ᱡᱟᱦᱟᱸᱭ ᱠᱚ ᱪᱟᱞᱟᱣ ᱞᱮᱱᱠᱷᱟᱱ ᱥᱮ ᱟᱹᱰᱤ ᱠᱚᱥᱴᱚ ᱵᱩᱡᱷᱟᱹᱜᱼᱟ᱾ ᱛᱚ ᱚᱱᱟ ᱥᱟᱢᱵᱷᱟᱞ ᱞᱟᱹᱜᱤᱫ ᱛᱮ ᱩᱱᱟᱹᱜ ᱫᱤᱱ ᱵᱞᱚᱜ ᱵᱟᱹᱧ ᱵᱮᱱᱟᱣ ᱞᱮᱫ ᱛᱟᱦᱮᱸᱫ, ᱩᱱ ᱥᱚᱢᱚᱭ ᱜᱮᱯ ᱛᱟᱦᱮᱸ ᱠᱟᱱᱟ᱾ ᱛᱚ ᱩᱱ ᱥᱚᱢᱚᱭ ᱤᱧ ᱢᱟᱢᱟ ᱡᱤ, ᱦᱩᱰᱤᱧ ᱢᱟᱢᱟ ᱜᱚᱛᱚ ᱟᱠᱟᱱᱟᱭ᱾ ᱛᱚ ᱚᱱᱟ ᱪᱮᱫ ᱦᱟᱰᱟ ᱦᱟᱰᱟ ᱨᱳᱜᱽ ᱠᱚ ᱞᱟᱹᱭᱟ, ᱛᱚ ᱚᱱᱟ ᱪᱤᱠᱟᱹ, ᱚᱱᱟ ᱠᱷᱟᱹᱛᱤᱨ ᱛᱮ ᱵᱞᱚᱜᱤᱝ ᱵᱟᱝ ᱦᱮᱡ ᱟᱠᱟᱱᱟ 3-4 ᱫᱤᱱ ᱜᱟᱱ᱾ ᱛᱚ ᱚᱱᱟ ᱦᱟᱰ ᱦᱟᱰᱟ ᱨᱳᱜᱽ ᱠᱷᱟᱹᱛᱤᱨ ᱢᱟᱢᱟ ᱡᱤ ᱢᱟᱱᱮ ᱰᱮᱛᱷ ᱠᱟᱱᱟᱭ᱾ ᱛᱚ ᱪᱟᱸᱫᱳ ᱵᱚᱸᱜᱟ ᱡᱮᱢᱚᱱ ᱱᱚᱝᱠᱟ ᱨᱳᱜᱽ ᱟᱞᱚᱭ ᱮᱢᱟ ᱠᱚ ᱢᱟ᱾ ᱟᱨ ᱱᱩᱱᱟᱹᱜ ᱥᱩᱨ ᱨᱮᱱ ᱦᱚᱲ ᱠᱚ ᱢᱟᱱᱮ ᱦᱚᱴᱟᱛ ᱡᱩᱫᱤ ᱵᱟᱹᱜᱤ ᱦᱚᱴᱚ ᱟᱢᱟᱭ ᱛᱚ ᱪᱮᱫ ᱞᱮᱠᱟ ᱵᱩᱡᱷᱟᱹᱜᱼᱟ, ᱚᱱᱟ ᱫᱚ ᱟᱞᱮ ᱜᱮᱞᱮ ᱵᱩᱡᱷᱟᱹᱣ ᱠᱟᱫᱟ᱾ ᱛᱚ ᱱᱤᱭᱟᱹᱜᱮ ᱫᱩᱠ ᱨᱮᱱᱟᱜ ᱵᱤᱥᱚᱭ᱾ ᱤᱧ ᱵᱟᱵᱟ ᱦᱚᱸ 1 ᱥᱮᱨᱢᱟ, ᱠᱚᱠᱚ ᱵᱟ 1 ᱥᱮᱨᱢᱟ ᱟᱹᱣᱨᱤ ᱦᱩᱭ ᱦᱩᱭ ᱛᱮ ᱤᱧ ᱵᱟᱵᱟ ᱪᱟᱞᱟᱣᱮᱱᱟᱭ, ᱤᱧ ᱵᱟᱵᱟ 1 ᱥᱮᱨᱢᱟ ᱟᱹᱣᱨᱤ ᱦᱩᱭ ᱦᱩᱭ ᱛᱮ ᱢᱟᱢᱟ ᱡᱤ ᱪᱟᱞᱟᱣᱮᱱᱟᱭ᱾ ᱛᱚ ᱵᱟᱱᱟᱨ ᱥᱟᱰᱜᱮ ᱢᱟᱠᱤᱱ ᱪᱟᱞᱟᱣᱮᱱᱟ, ᱛᱚ ᱵᱟᱧᱪᱟᱣ ᱠᱟᱱᱟᱭ ᱢᱟᱨᱟᱝ ᱢᱟᱢᱟ ᱢᱮᱱᱟᱭᱟ ᱟᱨ ᱦᱩᱰᱤᱧ ᱢᱟᱢᱟ ᱢᱟ ᱪᱟᱞᱟᱣᱮᱱᱟᱭ, ᱱᱤᱭᱟᱹ 2 ᱥᱚᱯᱛᱟ ᱦᱩᱭᱱᱟ᱾ ᱛᱟᱦᱮᱸ ᱠᱟᱱᱟᱭ᱾ ᱛᱚ ᱢᱟᱨᱟᱝ ᱢᱟᱢᱟ ᱛᱚ ᱥᱮᱨᱚᱠᱚᱢ ᱨᱳᱜᱤ ᱦᱚᱲ ᱠᱟᱱᱟᱭ, ᱛᱚ ᱩᱱᱤ ᱦᱚᱸ ᱪᱮᱫ ᱮᱢ ᱟᱥᱟᱭᱮᱭᱟ? ᱛᱚ ᱟᱡ ᱜᱮ ᱧᱮᱞ ᱦᱩᱭᱩᱜᱼᱟ, ᱟᱡ ᱱᱤᱛᱚᱜ ᱨᱳᱜᱤ ᱜᱮᱭᱟᱭ, ᱛᱚ ᱫᱚᱦᱚ ᱠᱟᱭ ᱦᱩᱭᱩᱜᱼᱟ ᱟᱡ ᱜᱮ ᱧᱮᱞ ᱠᱟᱛᱮ᱾ ᱛᱚ ᱱᱤᱛᱚᱜ ᱱᱚᱰᱮ ᱢᱮᱱᱟᱭᱟ, ᱟᱞᱮ ᱫᱚ ᱩᱱᱟᱹᱜ ᱪᱤᱱᱛᱟᱹ ᱵᱟᱝ, ᱡᱮᱴᱷᱟ ᱵᱟ ᱢᱮᱱᱟᱭᱟ᱾ ᱛᱚ ᱟᱨ ᱵᱟᱫ ᱵᱟᱹᱠᱤ ᱦᱟᱱᱛᱮ ᱨᱤᱧ ᱞᱟᱹᱭ ᱟᱯᱮᱭᱟ᱾ ᱱᱮᱛᱟᱨ ᱫᱚ ᱱᱤᱛᱚᱜ ᱫᱟᱜ ᱟᱹᱜᱩ ᱥᱮᱴᱮᱨ ᱦᱩᱭ ᱠᱟᱱᱟ᱾ ᱩᱭᱦᱟᱹᱨ ᱞᱮᱠᱷᱟᱱ ᱢᱮᱫ ᱫᱟᱜ ᱜᱮ ᱡᱚᱨᱚᱜ ᱠᱟᱱᱟ᱾ ᱚᱱᱟ ᱪᱤᱠᱟᱹᱧ ᱵᱟᱝ ᱞᱟᱹᱭ ᱥᱟᱱᱟᱧ ᱠᱟᱱᱟ᱾